ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱠᱷᱩᱱᱴᱟ ᱵᱞᱚᱠ ᱵᱷᱤᱛᱤᱨ ᱨᱮ ᱢᱮᱱᱟᱜ ᱟᱠᱟᱫ ᱢᱤᱫ ᱜᱩᱰᱤᱜᱟᱸᱣ ᱟᱹᱛᱩ ᱜᱨᱟᱢ ᱨᱮ ᱟᱹᱛᱩ ᱦᱚᱲ ᱠᱚ ᱯᱟᱦᱴᱟ ᱥᱮᱱ ᱠᱷᱚᱱ ᱢᱤᱫ ᱯᱮᱥᱟ ᱜᱨᱟᱢ ᱥᱚᱵᱷᱟ ᱧᱩᱛᱩᱢ ᱛᱮ ᱫᱷᱤᱨᱤ ᱵᱤᱫ ᱟᱹᱛᱩ ᱵᱟᱦᱮᱨ ᱵᱟᱲᱮ ᱫᱟᱨᱮ ᱩᱢᱩᱞ ᱨᱮ ᱥᱟᱱᱟᱢ ᱟᱹᱛᱩ ᱦᱚᱲ ᱟᱱᱛᱮ ᱥᱟᱶ ᱵᱚᱸᱜᱟ ᱵᱩᱨᱩ ᱥᱟᱹᱠᱷᱤ ᱥᱚᱵᱷᱟ ᱠᱟᱛᱮ ᱚᱱᱟ ᱯᱮᱥᱟ ᱜᱨᱟᱢ ᱥᱚᱵᱷᱟ ᱧᱩᱛᱩᱢ ᱫᱷᱤᱨᱤ ᱵᱤᱫ ᱠᱟᱹᱢᱤ ᱦᱚᱨᱟ ᱠᱚ ᱥᱟᱹᱜᱩᱱ ᱥᱟᱹᱛ ᱟᱠᱟᱫᱼᱟ᱾ ᱟᱹᱛᱩ ᱦᱚᱲ ᱠᱚᱣᱟᱜ ᱞᱟᱹᱭ, ᱥᱤᱧᱚᱛ ᱯᱷᱩᱨᱜᱟᱹᱞ ᱠᱟᱛᱮ 70 ᱥᱟᱞ ᱯᱟᱨᱚᱢᱚᱜ ᱠᱟᱱᱟ, ᱟᱹᱫᱤᱵᱟᱹᱥᱤ ᱠᱚᱣᱟᱜ ᱥᱟᱝᱵᱤᱫᱷᱟᱱᱤᱠ ᱦᱚᱠ ᱟᱹᱭᱫᱟᱹᱨᱤ ᱱᱤᱛ ᱫᱷᱟᱹᱨᱤᱡ ᱛᱮ ᱪᱮᱫ ᱦᱚᱸ ᱵᱟᱝ ᱧᱮᱞ ᱧᱟᱢᱚᱜ ᱠᱟᱱᱟ᱾ ᱟᱫᱚ ᱚᱱᱟᱛᱮ ᱚᱱᱟ ᱟᱹᱫᱤᱵᱟᱹᱥᱤ ᱠᱚᱣᱟᱜ ᱥᱟᱝᱵᱤᱫᱷᱟᱱᱤᱠ ᱚᱫᱷᱤᱠᱟᱨ ᱛᱟᱞᱟ ᱠᱷᱚᱱ ᱱᱚᱣᱟ ᱢᱤᱫ ᱢᱟᱨᱟᱝ ᱟᱹᱫᱤᱵᱟᱹᱥᱤ ᱠᱚᱣᱟᱜ ᱥᱟᱝᱵᱤᱫᱷᱟᱱᱤᱠ ᱚᱫᱷᱤᱠᱟᱨ ᱠᱟᱱᱟ ᱢᱮᱱᱛᱮ ᱟᱹᱛᱩ ᱦᱚᱲ ᱠᱚᱣᱟᱜ ᱢᱚᱪᱟ ᱠᱚᱨᱮ ᱠᱷᱚᱱ ᱟᱸᱡᱚᱢᱚᱜ ᱠᱟᱱᱟ᱾ ᱱᱚᱣᱟ ᱜᱨᱟᱢ ᱥᱚᱵᱷᱟ ᱧᱩᱛᱩᱢ ᱫᱷᱤᱨᱤ ᱵᱤᱫ ᱚᱠᱛᱚ ᱨᱮ ᱟᱭᱢᱟ ᱟᱹᱛᱩ ᱦᱚᱲ ᱥᱟᱶ ᱜᱨᱟᱢ ᱥᱚᱵᱷᱟ ᱵᱤᱫ ᱫᱷᱤᱨᱤ ᱫᱷᱟᱨᱮ ᱫᱷᱟᱨᱮ ᱛᱮ ᱨᱟᱹᱥᱠᱟᱹ ᱜᱮ ᱛᱩᱢᱫᱟᱜ ᱴᱟᱢᱟᱠ ᱟᱸᱫᱳᱲ ᱥᱟᱶ ᱮᱱᱮᱡ ᱥᱮᱨᱮᱧ ᱛᱟᱞᱟᱛᱮ ᱜᱨᱟᱢ ᱥᱚᱵᱷᱟ ᱧᱩᱛᱩᱢ ᱫᱷᱤᱨᱤ ᱵᱤᱫ ᱢᱚᱦᱚᱞ ᱠᱚ ᱡᱚᱢᱚᱠ ᱞᱮᱫ ᱛᱟᱦᱮᱱᱟ᱾ ᱱᱚᱣᱟ ᱠᱟᱹᱢᱤ ᱦᱚᱨᱟ ᱨᱮ ᱟᱭᱢᱟ ᱥᱟᱱᱛᱟᱲ ᱟᱹᱫᱤᱵᱟᱹᱥᱤ ᱵᱚᱭᱦᱟ ᱢᱤᱥᱨᱟ ᱥᱟᱶ ᱟᱭᱢᱟ ᱟᱹᱛᱩ ᱦᱚᱲ ᱥᱮᱴᱮᱨ ᱠᱚ ᱛᱟᱦᱮᱸᱭᱟ᱾ ᱱᱚᱝᱠᱟᱱ ᱠᱟᱹᱢᱤ ᱦᱚᱨᱟ ᱩᱥᱟᱹᱨᱟ ᱜᱮ ᱟᱨᱦᱚᱸ ᱟᱰᱮᱯᱟᱥᱮ ᱟᱹᱛᱩ ᱠᱚᱨᱮ ᱩᱥᱟᱹᱨᱟ ᱜᱮ ᱟᱹᱰᱤ ᱩᱥᱟᱹᱨᱟ ᱞᱚᱜᱚᱱ ᱛᱮ ᱧᱮᱞ ᱧᱟᱢᱚᱜᱼᱟ ᱢᱮᱱᱛᱮ ᱠᱷᱚᱵᱚᱨ ᱠᱷᱚᱱ ᱵᱟᱲᱟᱭ ᱟᱠᱟᱱᱟ᱾ ᱜᱚᱰᱤᱜᱟ ᱟᱛᱳ ᱨᱮ ᱥᱤᱢᱟᱹ ᱥᱟᱹᱠᱷᱤ ᱫᱷᱤᱨᱤ ᱵᱚᱱ ᱥᱟᱹᱠᱷᱤ ᱥᱟᱹᱨᱤ ᱠᱮᱜᱼᱟ᱾ ᱱᱚᱣᱟ ᱫᱚ ᱵᱷᱟᱨᱚᱛ ᱥᱚᱝᱵᱤᱫᱷᱟᱱ ᱨᱮᱱᱟᱜ 244(1) ᱫᱷᱟᱨᱟ ᱟᱨ ᱵᱟᱝ ᱯᱮᱥᱟ ᱠᱟᱹᱱᱩᱱ 1996 ᱦᱚᱛᱮ ᱛᱮᱵᱚᱱ ᱥᱟᱹᱠᱷᱤ ᱥᱚᱵᱷᱟ ᱠᱮᱜᱼᱟ᱾ ᱛᱮᱦᱮᱧ ᱠᱷᱚᱱᱟᱜ ᱫᱚ ᱜᱚᱰᱤᱜᱟ ᱟᱛᱳ ᱫᱚ ᱯᱮᱥᱟ ᱟᱹᱱ ᱟᱹᱨᱤᱛᱮ ᱛᱚᱞ ᱟᱠᱟᱱ ᱟᱹᱛᱩ ᱢᱮᱱᱛᱮ ᱵᱚᱱ ᱧᱩᱢ ᱦᱟᱞᱟᱝ ᱠᱮᱜᱼᱟ᱾ ᱛᱮᱦᱮᱧ ᱠᱷᱚᱱᱟᱜ ᱫᱚ ᱱᱚᱣᱟ ᱯᱮᱥᱟ ᱠᱟᱹᱱᱩᱱ ᱨᱮ ᱡᱟᱦᱟᱸ ᱟᱵᱚ ᱥᱚᱢᱟᱡᱽ ᱨᱮᱭᱟᱜ, ᱟᱵᱚ ᱥᱚᱝᱥᱠᱨᱤᱛᱤ ᱨᱮᱭᱟᱜ, ᱯᱚᱨᱚᱢᱯᱚᱨᱟ ᱨᱮᱭᱟᱜ ᱡᱟᱛᱮ ᱱᱤᱭᱚᱢ ᱠᱟᱹᱱᱩᱱ ᱢᱮᱱᱟᱜᱼᱟ, ᱱᱚᱣᱟ ᱢᱟᱱᱟᱣ ᱵᱟᱛᱟᱣ ᱠᱟᱛᱮ ᱵᱚᱱ ᱛᱟᱲᱟᱢ ᱞᱮᱠᱷᱟᱱ ᱦᱤᱡᱩᱜ ᱠᱟᱱ ᱫᱤᱱ ᱨᱮ ᱟᱵᱚ ᱴᱷᱮᱱ ᱡᱟᱦᱟᱸ ᱮᱴᱠᱮᱴᱚᱬᱮ ᱦᱤᱡᱩᱜ ᱠᱟᱱᱟ, ᱚᱱᱟ ᱠᱚ ᱵᱚᱱ ᱫᱟᱨᱟᱢ ᱫᱟᱲᱮᱭᱟᱜᱼᱟ᱾ ᱛᱚᱵᱮ ᱱᱤᱛᱚᱜ ᱡᱷᱚᱛᱚ ᱦᱚᱲ ᱱᱚᱰᱮ ᱵᱚᱱ ᱜᱚᱰ ᱡᱚᱦᱟᱨᱟ᱾ ᱟᱨ ᱛᱮᱦᱮᱧ ᱠᱷᱚᱱᱟᱜ ᱢᱟᱱᱟᱣ ᱵᱟᱛᱟᱣ ᱠᱟᱛᱮᱫ ᱵᱚᱱ ᱛᱟᱲᱟᱢᱟ ᱢᱮᱱᱛᱮ ᱵᱚᱱ ᱥᱚᱯᱚᱛ ᱵᱚᱱ ᱦᱟᱛᱟᱣᱟ᱾ ᱟᱵᱚᱣᱟᱜ ᱡᱟᱦᱟᱸ ᱯᱮᱥᱟ, ᱚᱱᱟ ᱢᱟ ᱚᱱᱠᱟ ᱵᱤᱥᱛᱟᱨ ᱵᱟᱭ ᱦᱩᱭᱩᱜ ᱠᱟᱱᱟ᱾ ᱛᱚ ᱵᱟᱲᱟᱭ ᱨᱮ ᱟᱹᱰᱤ ᱟᱹᱰᱤ ᱜᱟᱱ ᱞᱤᱧ ᱠᱚᱢ ᱧᱚᱜ ᱜᱮᱭᱟ ᱚᱱᱟ ᱵᱤᱥᱚᱭ ᱛᱮ᱾ ᱛᱚ ᱡᱚᱛᱠᱤ ᱞᱤᱧ ᱟᱸᱡᱚᱢ ᱥᱟᱸᱜᱮ ᱟᱠᱟᱫ ᱱᱩᱠᱩ ᱫᱟᱫᱟ ᱛᱟᱠᱚ ᱠᱚᱴᱷᱮᱱ ᱠᱷᱚᱱ ᱠᱚ, ᱟᱹᱞᱤᱧ ᱥᱟᱶᱛᱮ ᱡᱟᱦᱟᱸᱭ ᱠᱤᱱ ᱦᱮᱡ ᱞᱮᱱᱟ, ᱱᱩᱠᱩ ᱦᱮᱡ ᱟᱠᱟᱱᱟ ᱠᱤᱱ ᱟᱰᱵᱷᱳᱠᱮᱴ ᱥᱩᱥᱤᱞ ᱨᱟᱭ ᱛᱟᱹᱠᱤᱱ᱾ ᱥᱟᱢᱟᱡᱤᱠ ᱥᱟᱝᱥᱠᱨᱤᱛᱤᱠ ᱯᱚᱨᱚᱢᱯᱚᱨᱟ ᱜᱩᱴᱷᱚ ᱥᱚᱢᱯᱚᱫ ᱵᱤᱵᱟᱫ ᱢᱤᱢᱟᱝᱥᱟ ᱱᱚᱣᱟ ᱟᱹᱭᱤᱱ ᱟᱹᱱ ᱟᱹᱨᱤ ᱨᱮ ᱞᱤᱯᱤᱵᱚᱫᱽᱫᱷᱚ ᱢᱮᱱᱟᱜᱼᱟ᱾ ᱟᱹᱞᱤᱧ ᱫᱚ ᱦᱟᱸᱜ ᱨᱟᱢᱡᱤᱛ ᱢᱟᱨᱰᱤ᱾ ᱱᱚᱣᱟ ᱡᱟᱦᱟᱸ ᱠᱟᱹᱢᱤ ᱦᱚᱨᱟ ᱦᱩᱭᱩᱜ ᱠᱟᱱᱟ, ᱱᱚᱣᱟ ᱠᱷᱩᱱᱴᱟ ᱵᱞᱚᱠ ᱨᱮ ᱯᱩᱭᱞᱩ ᱥᱮ ᱟᱨ ᱱᱚᱣᱟ ᱯᱚᱧᱪᱟᱭᱮᱛ ᱨᱮᱜᱮ, ᱱᱚᱣᱟ ᱜᱚᱲᱤᱜᱟᱸᱣ ᱯᱚᱧᱪᱟᱭᱮᱛ ᱨᱮᱜᱮ ᱛᱮᱦᱮᱧᱟᱜ ᱯᱩᱭᱞᱩ ᱥᱮ ᱚᱠᱟ ᱞᱮᱠᱟ ᱱᱚᱝᱠᱟ ᱯᱨᱳᱜᱨᱟᱢ? ᱱᱚᱣᱟ ᱠᱷᱚᱱ ᱢᱟᱲᱟᱝ ᱨᱮ 8-10ᱴᱤ ᱯᱮᱥᱟ ᱜᱨᱟᱢ ᱥᱚᱵᱷᱟ ᱫᱚ ᱦᱩᱭ ᱠᱟᱱᱟ ᱠᱷᱩᱱᱴᱟ ᱵᱞᱚᱠ ᱨᱮ᱾ ᱛᱚ ᱛᱮᱦᱮᱧ ᱮᱭ, ᱟᱢ ᱵᱷᱩᱭᱛᱩᱝ ᱫᱚ ᱱᱚᱝᱠᱟ 2019 ᱨᱮ ᱯᱷᱳᱴᱳ ᱩᱴᱷᱟᱹᱣ ᱫᱚ ᱟᱹᱰᱤ ᱴᱷᱤᱠ ᱯᱩᱛᱨᱚ ᱵᱚᱭᱦᱟ ᱦᱚᱸ᱾ ᱛᱮᱦᱮᱧ ᱫᱚ ᱪᱟᱞᱟᱜ ᱢᱮ᱾ ᱱᱚᱣᱟ ᱟᱹᱛᱩ ᱛᱮᱦᱮᱧ 244(1), ᱥᱚᱝᱵᱤᱫᱷᱟᱱ ᱨᱮᱱᱟᱜ 244(1) ᱫᱷᱟᱨᱟ ᱟᱨ ᱵᱟᱝ ᱯᱮᱥᱟ ᱟᱹᱭᱤᱱ 1996 ᱦᱚᱛᱮᱛᱮ ᱛᱮᱦᱮᱧ ᱫᱷᱤᱨᱤ ᱵᱚᱱ ᱥᱟᱹᱠᱷᱤ ᱥᱚᱵᱷᱟ ᱠᱮᱜᱼᱟ᱾ ᱟᱨ ᱛᱮᱦᱮᱧ ᱠᱷᱚᱱᱟᱜ ᱫᱚ ᱱᱚᱣᱟ ᱜᱚᱲᱤᱜᱟᱸᱣ ᱟᱹᱛᱩ ᱫᱚ ᱯᱮᱥᱟ ᱟᱹᱱ ᱟᱹᱨᱤ ᱛᱮ ᱛᱚᱞ ᱮᱱᱟ ᱢᱮᱱᱛᱮ ᱵᱚᱱ ᱢᱟᱱᱟᱣ ᱵᱟᱛᱟᱣᱟ᱾ ᱟᱪᱪᱷᱟ, ᱟᱹᱰᱤ ᱥᱟᱨᱦᱟᱣ ᱨᱮᱱᱟᱜ ᱠᱟᱛᱷᱟ ᱜᱮ ᱜᱚᱢᱠᱮ᱾ ᱟᱨ ᱛᱤᱱᱟᱹᱜ ᱜᱟᱱ ᱚᱱᱠᱟ ᱠᱷᱩᱱᱴᱟ ᱵᱞᱚᱠ ᱨᱮ ᱡᱚᱛᱚ ᱯᱚᱧᱪᱟᱭᱮᱛ ᱨᱮ ᱱᱚᱝᱠᱟ ᱠᱟᱹᱢᱤ ᱦᱚᱨᱟ ᱫᱚ ᱡᱚᱛᱚ ᱴᱚᱞᱟ ᱨᱮ ᱦᱩᱭᱩᱜ ᱫᱚᱨᱠᱟᱨ ᱥᱮ ᱟᱨ ᱱᱚᱣᱟ ᱠᱷᱟᱹᱞᱤ ᱛᱮᱦᱮᱧ ᱱᱚᱣᱟ ᱜᱚᱲᱤᱜᱟᱸᱣ ᱡᱤᱯᱤ ᱨᱮ ᱱᱚᱣᱟ ᱢᱤᱫᱴᱟᱝ ᱦᱩᱭᱮᱱᱟ, ᱚᱸᱰᱮ ᱜᱮᱵᱚᱱ ᱵᱚᱱᱫᱚᱜᱼᱟ? ᱪᱮᱫ ᱵᱤᱱ ᱢᱮᱱᱟ? ᱱᱚᱣᱟ ᱫᱚ ᱠᱟᱹᱢᱤ ᱦᱚᱨᱟ ᱪᱟᱹᱞᱩ ᱟᱠᱟᱱᱟ᱾ ᱱᱚᱣᱟ ᱫᱚ ᱡᱷᱚᱛᱚ ᱡᱤᱯᱤ ᱨᱮᱜᱮ, ᱡᱷᱚᱛᱚ ᱨᱮᱵᱷᱮᱱᱤᱭᱩ ᱵᱷᱤᱞᱮᱡᱽ ᱨᱮ ᱱᱚᱣᱟ ᱫᱚ ᱠᱚᱨᱟᱣ ᱫᱚᱨᱠᱟᱨ᱾ ᱟᱨ ᱥᱚᱨᱠᱟᱨ ᱴᱷᱮᱱ ᱱᱚᱣᱟ ᱥᱮᱴᱮᱨ ᱫᱚᱨᱠᱟᱨᱚᱜ ᱠᱟᱱᱟ᱾ ᱱᱚᱣᱟ ᱟᱹᱱ ᱟᱹᱨᱤ ᱡᱮᱦᱮᱛᱩ ᱵᱷᱟᱨᱚᱛ ᱥᱚᱨᱠᱟᱨ ᱫᱚᱭ ᱮᱢ ᱟᱠᱟᱫ ᱵᱚᱱᱟ, ᱠᱤᱱᱛᱩ ᱱᱚᱰᱮ ᱟᱵᱚ ᱩᱲᱤᱥᱥᱟ ᱥᱚᱨᱠᱟᱨ ᱱᱚᱣᱟ ᱫᱚ ᱟᱵᱚ ᱵᱟᱭ ᱪᱟᱞ ᱟᱵᱚᱱ ᱠᱟᱱᱟ᱾ ᱚᱱᱟ ᱠᱷᱟᱹᱛᱤᱨ ᱛᱮ ᱡᱷᱚᱛᱚ ᱟᱹᱛᱩ ᱴᱚᱞᱟ ᱨᱮ ᱱᱚᱣᱟ ᱛᱮᱭᱟᱨ ᱦᱩᱭᱩᱜᱼᱟ ᱟᱨ ᱥᱚᱨᱠᱟᱨ ᱥᱟᱞᱟᱜ ᱞᱟᱹᱲᱦᱟᱹᱭ ᱦᱩᱭᱩᱜᱼᱟ᱾ ᱟᱪᱪᱷᱟ ᱜᱚᱢᱠᱮ, ᱱᱚᱣᱟ ᱢᱟ ᱟᱹᱰᱤ ᱢᱟᱨᱟᱝ ᱱᱤᱭᱚᱢ ᱛᱟᱵᱚ, 1996 ᱮᱠᱴ ᱚᱱᱩᱥᱟᱨᱮ ᱢᱟ ᱯᱮᱥᱟ ᱜᱨᱟᱢ ᱥᱚᱵᱷᱟ ᱠᱟᱱᱟ᱾ ᱮᱱᱠᱷᱟᱱ ᱱᱤᱛᱚᱜ ᱢᱟ ᱥᱚᱨᱠᱟᱨ ᱢᱟ ᱥᱩᱯᱨᱤᱢ ᱠᱳᱨᱴ ᱨᱮ ᱩᱪᱷᱮᱫᱮᱜᱼᱟ ᱱᱚᱣᱟ ᱯᱨᱳᱜᱨᱟᱢ᱾ ᱢᱟᱱᱮ ᱫᱚ ᱟᱹᱫᱤᱵᱟᱹᱥᱤᱭᱟᱜ ᱡᱟᱦᱟᱸ ᱦᱚᱠ ᱚᱫᱷᱤᱠᱟᱨ ᱛᱟᱦᱮᱸ ᱠᱟᱱ ᱛᱟᱦᱮᱸᱫ, ᱚᱱᱟ ᱱᱤᱛᱚᱜ ᱢᱩᱪᱟᱹᱫ ᱩᱛᱟᱹᱨᱮᱜᱼᱟ᱾ ᱟᱹᱵᱤᱱ ᱚᱱᱟ ᱪᱮᱛᱟᱱ ᱨᱮ? ᱚᱱᱟ ᱠᱷᱟᱹᱛᱤᱨ ᱫᱚ ᱟᱵᱚ ᱱᱤᱛᱚᱜ ᱫᱚ ᱯᱩᱨᱟᱹᱯᱩᱨᱤ ᱮᱠᱡᱩᱴ ᱦᱩᱭ ᱟᱵᱚᱱᱟ᱾ ᱮᱠᱡᱩᱴ ᱠᱟᱛᱮ ᱥᱚᱨᱠᱟᱨ ᱥᱟᱞᱟᱜ ᱵᱚ ᱞᱟᱹᱲᱦᱟᱹᱭ ᱞᱮᱱᱟ ᱡᱮ ᱠᱤ ᱟᱵᱚᱣᱟᱜ ᱦᱚᱠ ᱵᱚ ᱧᱟᱢᱟ, ᱟᱨ ᱵᱟᱝᱠᱷᱟᱱ ᱫᱚ ᱪᱮᱫ ᱦᱚᱸ ᱵᱟᱵᱚᱱ ᱧᱟᱢ ᱫᱟᱲᱮᱭᱟᱜᱼᱟ᱾ ᱱᱚᱣᱟ ᱜᱮ ᱛᱟᱵᱚᱱ ᱞᱟᱥᱴ ᱯᱚᱭᱮᱱᱴ᱾ ᱜᱚᱢᱠᱮ, ᱟᱹᱰᱤ ᱟᱹᱰᱤ ᱥᱟᱨᱦᱟᱣ᱾ ᱫᱤᱥᱚᱢ ᱦᱚᱲ ᱞᱟᱹᱜᱤᱫ ᱛᱮ ᱪᱮᱫ ᱵᱤᱱ ᱥᱚᱱᱫᱮᱥ ᱵᱤᱱ ᱮᱢ ᱦᱚᱴᱚ ᱟᱠᱚᱣᱟ? ᱛᱮᱦᱮᱧ ᱟᱹᱵᱤᱱ ᱱᱚᱰᱮ ᱠᱷᱚᱱ ᱜᱮ ᱟᱹᱵᱤᱱᱟᱜ ᱠᱟᱛᱷᱟ ᱪᱟᱞᱟᱜ ᱛᱟᱹᱵᱤᱱᱟ, ᱟᱥᱟᱢ, ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ, ᱜᱚᱴᱟ ᱫᱤᱥᱚᱢ ᱪᱟᱞᱟᱜᱼᱟ᱾ ᱛᱚ ᱩᱱᱠᱩ ᱞᱟᱹᱜᱤᱫ ᱛᱮ ᱟᱨ ᱪᱮᱫ ᱚᱱᱠᱟ ᱥᱚᱱᱫᱮᱥ ᱵᱤᱱ ᱮᱢᱟ ᱠᱚᱣᱟ ᱡᱮ ᱢᱤᱫ ᱡᱩᱢᱤᱫ ᱩᱛᱟᱹᱨ ᱠᱟᱛᱮ ᱵᱚᱱ ᱛᱟᱦᱮᱱ ᱢᱟ, ᱚᱱᱟ ᱨᱮᱭᱟᱜ ᱪᱮᱫ ᱠᱟᱹᱢᱤ ᱦᱚᱨᱟ ᱚᱱᱠᱟ ᱥᱟᱯᱲᱟᱣ ᱦᱩᱭᱩᱜᱼᱟ ᱥᱮ ᱱᱚᱝᱠᱟ ᱜᱮᱵᱚᱱ ᱠᱟᱹᱢᱤ ᱛᱮᱵᱚᱱ ᱦᱟᱱᱛᱮ ᱱᱟᱛᱮ ᱪᱟᱵᱟᱜᱼᱟ? ᱛᱚ ᱛᱮᱦᱮᱧ ᱵᱷᱟᱨᱚᱛ ᱡᱟᱠᱟᱛ ᱨᱮ ᱡᱟᱦᱟᱸ ᱜᱮ ᱟᱵᱚ ᱟᱹᱫᱤᱵᱟᱹᱥᱤ ᱠᱚ ᱢᱮᱱᱟᱜ ᱠᱚᱣᱟ, ᱱᱚᱣᱟ ᱟᱹᱱ ᱟᱹᱨᱤ ᱛᱮᱫᱚ ᱯᱨᱟᱭ 10ᱴᱤ ᱥᱴᱮᱴ ᱮ ᱮᱢ ᱟᱠᱟᱫ ᱵᱚᱱᱟ᱾ ᱱᱚᱣᱟ ᱟᱹᱱ ᱟᱹᱨᱤ ᱛᱮ ᱛᱚᱞᱚᱜ ᱞᱟᱹᱜᱤᱫ ᱛᱮ ᱮᱢ ᱟᱠᱟᱫ ᱵᱚᱱᱟ, ᱟᱵᱚ ᱚᱠᱟ ᱞᱮᱠᱟᱨᱮ ᱥᱩᱞᱩᱠ ᱥᱟᱹᱜᱟᱹᱭ ᱨᱮᱵᱚᱱ ᱛᱟᱦᱮᱱᱟ, ᱚᱱᱟ ᱞᱟᱹᱜᱤᱫ ᱛᱮ ᱱᱚᱣᱟ ᱟᱹᱭᱤᱱ ᱫᱚᱭ ᱮᱢ ᱟᱠᱟᱫ ᱵᱚᱱᱟ᱾ ᱚᱱᱟ ᱠᱷᱟᱹᱛᱤᱨ ᱛᱮ ᱱᱚᱣᱟ ᱟᱹᱱ ᱟᱹᱨᱤ ᱡᱩᱫᱤ ᱵᱚᱱ ᱪᱟᱹᱞᱩ ᱦᱚᱪᱚᱭ ᱠᱷᱟᱱ, ᱠᱟᱥᱴᱚᱢᱟᱨᱤ ᱞᱚ ᱦᱚᱸ ᱛᱮᱭᱟᱨ ᱦᱩᱭ ᱟᱵᱚᱱᱟ, ᱥᱟᱶᱛᱮ ᱱᱚᱣᱟ ᱟᱹᱱ ᱟᱹᱨᱤ ᱛᱮ ᱡᱚᱛᱚ ᱦᱚᱲ ᱜᱮ ᱛᱚᱞ ᱠᱟᱛᱮ ᱵᱚᱱ ᱛᱟᱦᱮᱱᱟ ᱢᱮᱱᱛᱮ ᱟᱹᱞᱤᱧᱟᱜ ᱟᱸᱥ᱾ ᱱᱟᱭᱠᱮ, ᱜᱚᱰᱤᱭᱟ ᱱᱟᱭᱠᱮ᱾ ᱢᱟᱲᱟᱝ ᱠᱚ ᱵᱟᱹᱜᱤ ᱛᱟᱦᱮᱸ ᱠᱟᱱᱟ, ᱱᱤᱛᱚᱜ ᱟᱵᱚ ᱯᱮᱥᱟ ᱠᱚᱢᱤᱴᱤ ᱡᱮᱛᱮ ᱵᱮᱲᱮ ᱱᱟᱦᱟᱜ ᱵᱚ ᱥᱟᱹᱠᱷᱤ ᱥᱟᱹᱨᱤ ᱠᱮᱜᱼᱟ, ᱛᱚᱵᱮ ᱩᱱ ᱠᱷᱚᱱ ᱜᱮ ᱱᱟᱦᱟᱜ ᱱᱚᱣᱟ ᱵᱷᱤᱛᱨᱤ ᱨᱮ ᱟᱹᱞᱤᱧ ᱯᱩᱨᱩᱫᱷᱩᱞ ᱜᱟᱶᱛᱟ ᱨᱮ ᱢᱮᱱᱟᱜ ᱵᱤᱱᱟ᱾ ᱛᱚ ᱟᱹᱞᱤᱧ ᱞᱤᱧ ᱩᱭᱦᱟᱹᱨᱮᱜᱼᱟ ᱡᱚᱛᱚ ᱦᱚᱲ ᱱᱚᱣᱟ ᱯᱮᱥᱟ ᱟᱹᱭᱤᱱ ᱨᱮ ᱡᱚᱛᱚ ᱦᱚᱲ ᱪᱮᱫ ᱞᱮᱠᱟᱨᱮ ᱛᱚᱞ ᱠᱟᱛᱮ ᱱᱚᱣᱟ ᱩᱭᱦᱟᱹᱨ ᱨᱮ, ᱦᱩᱰᱤᱧ ᱩᱭᱦᱟᱹᱨ ᱨᱮᱜᱮ ᱵᱚ ᱫᱚᱦᱚᱭᱟ, ᱛᱟᱦᱮᱱᱟ, ᱠᱤᱱᱛᱩ ᱚᱱᱟᱜᱮ ᱟᱹᱞᱤᱧ ᱟᱹᱰᱤ ᱥᱟᱨᱦᱟᱣ᱾ ᱦᱚᱸ, ᱢᱮᱰᱟᱢ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱯᱟᱨᱵᱚᱛᱤ ᱴᱩᱰᱩ᱾ ᱟᱹᱞᱤᱧ ᱫᱚ ᱜᱚᱰᱤᱜᱟᱸᱣ ᱜᱨᱟᱢ ᱯᱚᱧᱪᱟᱭᱮᱛ ᱨᱤᱱᱤᱡ ᱠᱟᱱᱟᱞᱤᱧ᱾ ᱟᱪᱪᱷᱟ, ᱛᱮᱦᱮᱧ ᱱᱚᱰᱮ ᱡᱮ ᱱᱚᱣᱟ ᱯᱮᱥᱟ ᱜᱨᱟᱢᱚ ᱥᱚᱵᱷᱟ ᱨᱮᱭᱟᱜ ᱡᱟᱦᱟᱸ ᱠᱟᱹᱢᱤ ᱦᱚᱨᱟ ᱦᱩᱭᱩᱜ ᱠᱟᱱᱟ 1996 ᱟᱹᱭᱤᱱ ᱚᱱᱩᱥᱟᱨ, ᱮᱱᱠᱷᱟᱱ ᱫᱚ ᱱᱚᱣᱟ ᱫᱚ ᱪᱮᱫ ᱠᱟᱱᱟ, ᱢᱟᱱᱮ ᱪᱮᱫ ᱞᱮᱠᱟ ᱵᱤᱱ ᱵᱩᱡᱷᱟᱹᱣ ᱠᱮᱫᱟ? ᱱᱚᱣᱟ ᱟᱹᱰᱤ ᱵᱮᱥ ᱥᱚᱵᱷᱟ ᱠᱟᱱᱟ᱾ ᱛᱟᱨᱯᱚᱨᱮ ᱠᱤ ᱱᱚᱣᱟ ᱦᱚᱲ ᱢᱤᱫ ᱡᱩᱴ, ᱢᱟᱱᱮ ᱮᱠᱚᱛᱟ ᱨᱮᱱᱟᱜ ᱢᱤᱫᱴᱟᱝ ᱞᱚᱠᱠᱷᱚ᱾ ᱛᱟᱨᱯᱚᱨᱮ ᱱᱚᱣᱟ ᱛᱟᱦᱮᱸ ᱞᱮᱱᱠᱷᱟᱱ ᱫᱚ ᱟᱞᱮ ᱱᱚᱣᱟ ᱢᱟᱱᱮ ᱡᱷᱚᱛᱚ ᱦᱚᱲ ᱥᱟᱱᱛᱟᱲ ᱟᱹᱫᱤᱵᱟᱹᱥᱤ ᱢᱤᱫ ᱤᱭᱟᱹ ᱛᱮᱠᱚ ᱛᱟᱦᱮᱱᱟ ᱟᱨ ᱮᱴᱟᱜ ᱦᱚᱲᱟᱜ ᱥᱟᱥᱚᱱ ᱛᱮ ᱵᱟᱞᱮ ᱥᱟᱥᱚᱱᱚᱜᱼᱟ, ᱱᱤᱡᱮ ᱛᱮᱜᱮ ᱞᱮ ᱥᱟᱥᱚᱱᱚᱜᱼᱟ᱾ ᱵᱟᱥ, ᱢᱮᱰᱟᱢ, ᱟᱹᱰᱤ ᱟᱹᱰᱤ ᱥᱟᱨᱦᱟᱣ᱾ ᱠᱷᱩᱱᱴᱟ ᱠᱷᱚᱱ ᱩᱫᱚᱭᱱᱟᱛᱷ ᱦᱮᱢᱵᱨᱚᱢ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾